ᱥᱟᱞ ᱨᱮ ᱯᱮᱭᱟ ᱡᱤᱱᱤᱥ, ᱯᱟᱹᱦᱤᱞ ᱟᱢ ᱟᱞᱚᱢ ᱠᱚᱱᱯᱷᱤᱭᱩᱡᱚᱜᱼᱟ᱾ ᱠᱞᱮᱨᱤᱴᱤ ᱫᱚᱦᱚᱭ ᱢᱮ ᱞᱟᱭᱤᱯᱷ ᱨᱮ᱾ ᱪᱮᱫ ᱞᱮᱠᱟ ᱠᱟᱛᱮ ᱞᱟᱦᱟ ᱥᱮᱫ ᱮᱢ ᱪᱟᱞᱟᱜᱼᱟ, ᱪᱮᱫ ᱞᱮᱠᱟ ᱠᱟᱛᱮᱢ ᱵᱟᱲᱦᱟᱣ ᱫᱟᱲᱮᱭᱟᱜᱼᱟ, ᱚᱠᱟᱴᱟᱜ ᱢᱩᱠᱟᱢ ᱨᱮ ᱯᱳᱸᱣᱪᱷᱟᱜ ᱥᱟᱱᱟᱭᱮᱫ ᱢᱮᱭᱟ, ᱱᱤᱭᱟᱹ ᱞᱟᱹᱜᱤᱫ ᱟᱢ ᱯᱩᱨᱟᱹ ᱠᱞᱤᱭᱟᱨ ᱛᱟᱦᱮᱱ ᱢᱮ᱾ ᱡᱟᱦᱟᱸᱭ ᱜᱮ ᱡᱟᱦᱟᱸ ᱛᱤᱱᱟᱹᱜ ᱠᱚ ᱢᱮᱛᱟᱢ, ᱟᱢ ᱟᱞᱚᱢ ᱟᱸᱡᱚᱢᱟ, ᱚᱱᱟ ᱵᱟᱫᱞᱮ ᱨᱮ ᱟᱢ ᱟᱞᱚᱢ ᱠᱚᱱᱯᱷᱤᱭᱩᱡᱚᱜᱼᱟ᱾ ᱫᱚᱥᱟᱨ ᱡᱤᱱᱤᱥ, ᱰᱤᱥᱤᱡᱚᱱ ᱦᱟᱛᱟᱣ ᱪᱮᱫ ᱢᱮ, ᱱᱤᱨᱱᱚᱭ ᱦᱟᱛᱟᱣ ᱪᱮᱫ ᱢᱮ᱾ ᱟᱢᱮᱢ ᱟᱹᱭᱠᱟᱹᱣᱟ ᱡᱟᱦᱟᱸ ᱡᱤᱱᱤᱥ ᱥᱟᱹᱦᱤ ᱜᱮᱭᱟ, ᱚᱱᱟᱨᱮ ᱥᱟᱹᱦᱤ ᱱᱤᱨᱱᱚᱭ ᱦᱟᱛᱟᱣ ᱪᱮᱫ ᱢᱮ᱾ ᱛᱮᱥᱟᱨ ᱡᱤᱱᱤᱥ, ᱢᱳᱥᱴ ᱤᱢᱯᱚᱨᱴᱮᱱᱴ, ᱡᱟᱦᱟᱸ ᱰᱤᱥᱤᱡᱚᱱ ᱥᱟᱹᱦᱤ ᱥᱚᱢᱚᱭ ᱨᱮ ᱥᱟᱹᱦᱤᱢ ᱟᱹᱭᱠᱟᱹᱣ ᱫᱟ ᱥᱮ ᱥᱟᱹᱦᱤᱢ ᱵᱩᱡᱷᱟᱹᱣ ᱫᱟ, ᱚᱱᱟᱨᱮ ᱯᱷᱳᱠᱟᱥ ᱢᱮ᱾ ᱪᱮᱫᱟᱜ ᱥᱮ ᱥᱟᱹᱦᱤ ᱥᱚᱢᱚᱭ ᱨᱮ ᱥᱟᱹᱦᱤ ᱰᱤᱥᱤᱡᱚᱱ ᱵᱟᱢ ᱦᱟᱛᱟᱣᱟ, ᱛᱚ ᱥᱮᱛᱟ ᱞᱮᱠᱟ ᱦᱟᱞ ᱦᱩᱭᱩᱜ ᱛᱟᱢᱟ, ᱜᱟᱹᱰᱤ ᱛᱮᱠᱚ ᱴᱷᱚᱠᱚᱨ ᱜᱚᱡ ᱢᱮᱭᱟ᱾ ᱫᱩᱱᱤᱭᱟᱹ ᱦᱚᱸ ᱱᱚᱝᱠᱟᱱ ᱜᱮᱭᱟ ᱵᱚᱭᱦᱟ, ᱚᱱᱟ ᱯᱷᱮᱨᱟᱠ ᱨᱮᱜᱮ ᱛᱟᱦᱮᱱ ᱛᱟᱦᱮᱱᱟᱭ᱾ ᱥᱟᱨᱟ ᱫᱤᱱ ᱟᱢᱟᱜ ᱫᱤᱢᱟᱜᱽ ᱠᱚᱞᱥᱟ ᱜᱤᱰᱤ ᱛᱮᱜᱮ ᱛᱟᱦᱮᱱᱟᱭ ᱥᱮ ᱪᱮᱥᱴᱟᱭᱟᱭ, ᱢᱚᱱᱮ ᱟᱭᱟᱜ ᱠᱟᱹᱵᱩ ᱨᱮ ᱟᱹᱜᱩ ᱢᱮᱭᱟᱭ᱾ ᱟᱢ ᱪᱮᱫ ᱞᱮᱠᱟ ᱠᱟᱛᱮ ᱮᱢ ᱵᱮᱨᱵᱟᱫᱚᱜᱼᱟ, ᱵᱟᱡᱮ ᱦᱚᱲ ᱥᱮ ᱫᱩᱱᱤᱭᱟᱹ ᱨᱮᱱ ᱦᱚᱲ ᱢᱟ ᱱᱤᱭᱟᱹ ᱢᱟ ᱟᱹᱰᱤ ᱡᱟᱹᱥᱛᱤ ᱠᱚ ᱠᱩᱥᱤᱭᱟᱜᱼᱟ᱾ ᱟᱜᱟᱨ ᱱᱤᱭᱟᱹ ᱯᱮᱭᱟ ᱡᱤᱱᱤᱥ ᱟᱢ ᱴᱷᱮᱱ ᱵᱟᱹᱱᱩᱜᱼᱟ, ᱛᱚ ᱠᱚᱞᱥᱟ ᱜᱤᱰᱤ ᱠᱟᱢᱟ ᱠᱚ ᱥᱮᱛᱟ ᱞᱮᱠᱟ, ᱡᱮᱭᱥᱮ ᱥᱮᱛᱟ ᱠᱚ ᱠᱚᱞᱥᱟᱭᱮᱫ ᱠᱚ ᱞᱮᱠᱟ᱾